ᱛᱚ ᱥᱟᱹᱜᱩᱱ ᱥᱮᱛᱟᱜ ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱦᱩᱭᱩᱜ ᱠᱟᱱᱟ ᱰᱮᱴ ᱫᱚ ᱱᱟᱦᱟᱜ 31 ᱢᱟᱭ 2026᱾ ᱟᱨ ᱛᱮᱦᱮᱧ ᱟᱞᱮ ᱛᱤᱞᱠᱟᱹ ᱵᱟᱵᱟ ᱚᱯᱮᱨᱟ ᱦᱟᱜ ᱞᱟᱥᱴ ᱯᱨᱳᱜᱨᱟᱢ ᱱᱟᱦᱟᱜ ᱠᱷᱚᱲᱚᱜᱽᱯᱩᱨ ᱪᱚᱨᱚᱝᱜᱤ ᱥᱩᱨ ᱨᱮ ᱱᱟᱦᱟᱜ ᱚᱠᱟᱨᱮ ᱢᱮᱱᱟᱜ ᱛᱟᱵᱚᱣᱟ᱾ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱡᱷᱚᱛᱚᱱᱟᱜ ᱯᱮ ᱵᱟᱲᱟᱭ ᱧᱟᱢ ᱫᱟᱲᱮᱭᱟᱜᱼᱟ, ᱦᱮᱸ ᱪᱮ? ᱛᱚ ᱱᱤᱛᱚᱜ ᱱᱟᱦᱟᱜ ᱥᱮᱛᱟᱜ ᱛᱟᱵᱚᱱ 8ᱴᱟ ᱵᱟᱡᱟᱜ ᱠᱟᱱᱟ᱾ ᱟᱨ ᱱᱚᱛᱮ ᱨᱮ ᱱᱟᱦᱟᱜ ᱵᱟᱹᱦᱩ ᱛᱟᱵᱚᱱ ᱦᱟᱹᱱᱤ ᱫᱟᱠᱟᱭ ᱪᱚᱸᱫᱟᱭᱮᱫ ᱜᱮᱭᱟ, ᱡᱷᱩᱨᱤ ᱠᱚᱭ ᱯᱮᱴᱮᱡ ᱵᱟᱲᱟᱭᱮᱫᱼᱟ᱾ ᱟᱨ ᱤᱧ ᱵᱟᱵᱟ ᱫᱚ ᱱᱟᱦᱟᱜ ᱦᱟᱱᱛᱮ ᱨᱮ ᱜᱟᱹᱰᱤ ᱠᱚ ᱡᱚᱫ ᱯᱷᱟᱨᱪᱟ ᱵᱟᱲᱟᱭᱮᱫᱼᱟ᱾ ᱮᱠᱪᱩᱭᱮᱞᱤ ᱱᱟᱦᱟᱜ ᱱᱤᱛᱚᱜ ᱱᱟᱦᱟᱜ ᱞᱤᱧ ᱪᱟᱞᱟᱜ ᱞᱟᱹᱜᱤᱫ ᱱᱟᱦᱟᱜ ᱪᱷᱚᱠᱚ ᱥᱮᱱ, ᱱᱟᱥᱛᱟ ᱡᱚᱢ᱾ ᱵᱟᱵᱟ? ᱦᱳᱭ᱾ ᱱᱟᱥᱛᱟ ᱠᱚ ᱡᱚᱢ ᱵᱟᱲᱟ ᱠᱟᱛᱮ ᱞᱤᱧ ᱦᱤᱡᱩᱜᱼᱟ, ᱛᱟᱨᱯᱚᱨᱮ ᱵᱟᱹᱦᱩ ᱞᱟᱹᱜᱤᱫ ᱠᱤᱪᱷᱩ ᱱᱟᱦᱟᱜ ᱞᱤᱧ ᱟᱹᱜᱩ ᱛᱚᱨᱟᱭᱟ, ᱥᱮ ᱱᱟᱦᱟᱜ ᱡᱷᱚᱛᱚ ᱞᱤᱧ ᱟᱹᱜᱩᱭᱟ ᱚᱱᱟ ᱫᱚ ᱱᱟᱦᱟᱜ᱾ ᱛᱚ ᱫᱮᱞᱟ ᱵᱟᱡᱟᱨ ᱥᱮᱫ ᱵᱚᱱ ᱪᱟᱞᱟᱣ ᱞᱮᱱ ᱜᱮ᱾ ᱱᱚᱰᱮ ᱱᱟᱦᱟᱜ ᱤᱪᱟᱹᱜ ᱦᱟᱹᱠᱩ ᱦᱟᱛᱟᱣ ᱦᱩᱭᱱᱟ, ᱱᱚᱰᱮ ᱥᱟᱢᱵᱟᱣ ᱦᱩᱭᱱᱟ᱾ ᱛᱚ ᱯᱷᱟᱭᱱᱟᱞᱤ ᱜᱟᱛᱮ ᱠᱚ ᱱᱟᱦᱟᱜ ᱱᱤᱛᱚᱜ ᱱᱟᱦᱟᱜ ᱚᱲᱟᱜ ᱞᱤᱧ ᱨᱩᱣᱟᱹᱲ ᱦᱮᱡ ᱟᱠᱟᱱᱟ᱾ ᱢᱟᱱᱮ ᱱᱟᱦᱟᱜ ᱦᱟᱹᱠᱩ ᱞᱤᱧ ᱟᱹᱜᱩ ᱟᱠᱟᱫ ᱠᱚᱣᱟ, ᱟᱨ ᱪᱤᱞᱤ ᱦᱟᱹᱠᱩ ᱞᱤᱧ ᱟᱹᱜᱩ ᱟᱠᱟᱫ ᱠᱚᱣᱟ ᱱᱟᱦᱟᱜ ᱱᱤᱛᱚᱜ ᱱᱟᱦᱟᱜ ᱤᱧ ᱫᱮᱠᱷᱟᱣ ᱟᱯᱮᱭᱟ᱾ ᱟᱨ ᱛᱟᱵᱚᱱ ᱱᱟᱦᱟᱜ ᱱᱟᱥᱛᱟ ᱞᱤᱧ ᱟᱹᱜᱩ ᱟᱠᱟᱫᱼᱟ᱾ ᱦᱟᱹᱠᱩ ᱫᱚ ᱱᱟᱦᱟᱜ ᱱᱩᱠᱩ ᱱᱟᱦᱟᱜ ᱤᱪᱟᱹᱜ ᱦᱟᱹᱠᱩ ᱛᱟᱵᱚᱱ, ᱯᱩᱨᱟᱹ ᱢᱚᱴᱟ ᱢᱚᱴᱟ ᱠᱚ, ᱠᱟᱹᱴᱩᱵ ᱥᱟᱭᱤᱡᱽ ᱨᱮᱱ ᱠᱟᱱᱟ ᱠᱚ, ᱦᱮᱸ ᱪᱮ᱾ ᱟᱨ ᱱᱟᱥᱛᱟ ᱫᱚ ᱱᱟᱦᱟᱜ ᱱᱚᱜᱼᱚᱭ ᱛᱟᱨᱟᱱ ᱱᱤᱛᱚᱜ ᱱᱟᱦᱟᱜ ᱤᱧ ᱠᱷᱩᱞᱟᱹᱣ ᱞᱮᱜᱮ᱾ ᱟᱫᱚ ᱦᱩᱱᱟᱹᱝ ᱚᱱᱟ ᱪᱷᱚᱠᱚ ᱨᱮᱜᱮ ᱞᱤᱧ ᱡᱚᱢ ᱠᱮᱭᱟ᱾ ᱟᱫᱚ ᱵᱟᱱᱟ ᱦᱚᱲ ᱞᱤᱧ ᱪᱟᱞᱟᱣ ᱞᱮᱱᱟ, ᱟᱯᱟ ᱦᱚᱯᱚᱱ, ᱟᱨ ᱚᱲᱟᱜ ᱨᱮ ᱛᱟᱦᱮᱸᱭᱮᱱᱟᱭ ᱥᱮ ᱮᱸᱜᱟᱛ, ᱚᱱᱟᱛᱮ ᱱᱟᱦᱟᱜ ᱚᱸᱰᱮ ᱵᱟᱹᱞᱤᱧ ᱡᱚᱢ ᱞᱮᱜᱼᱟ᱾ ᱪᱮᱫᱟᱜ ᱟᱨ ᱮᱸᱜᱟᱛ ᱫᱚᱢ ᱵᱟᱹᱠᱤ ᱠᱟᱭᱟ, ᱦᱮᱸ ᱪᱮ? ᱯᱟᱠᱮᱴ ᱨᱮ ᱱᱟᱦᱟᱜ ᱯᱟᱞᱮ ᱵᱟᱯᱮ ᱴᱷᱤᱠᱟᱹᱭᱮᱫᱼᱟ ᱱᱟᱦᱟᱜ ᱪᱮᱫ ᱠᱟᱱᱟ, ᱦᱮᱸ ᱪᱮ? ᱚᱱᱟ ᱠᱷᱩᱞᱟᱹᱣ ᱞᱮᱱ ᱱᱟᱯᱮ ᱯᱮ ᱴᱷᱤᱠᱟᱹᱭᱟ᱾ ᱛᱷᱟᱹᱨᱤ ᱨᱮ ᱢᱮᱱᱟᱜᱼᱟ ᱯᱩᱨᱤ ᱟᱨ ᱴᱟᱹᱴᱭᱟᱹ ᱨᱮ ᱢᱮᱱᱟᱜᱼᱟ ᱜᱷᱩᱜᱽᱱᱤ᱾ ᱱᱚᱣᱟ ᱫᱚ ᱱᱟᱦᱟᱜ ᱮᱸᱜᱟᱛ ᱛᱮᱫ, ᱱᱚᱣᱟ ᱫᱚ ᱦᱚᱯᱚᱱ ᱛᱮᱫ, ᱱᱚᱣᱟ ᱫᱚ ᱦᱟᱹᱰᱭᱟᱹ ᱛᱮᱫ, ᱵᱟᱝᱟ ᱟᱯᱟᱛ ᱛᱮᱫ᱾ ᱤᱧ ᱫᱚ ᱱᱟᱦᱟᱜ ᱱᱚᱝᱠᱟᱧ ᱵᱟᱪᱷᱟᱣ ᱟᱠᱟᱫᱼᱟ, ᱦᱮᱸ ᱪᱮ? ᱟᱫᱚ ᱚᱠᱟ ᱠᱚ ᱱᱟᱦᱟᱜ ᱠᱤᱱ ᱦᱟᱛᱟᱣᱮᱫᱼᱟ᱾ ᱯᱩᱨᱤ ᱜᱷᱩᱜᱽᱱᱤ ᱠᱚᱛᱮ 50 ᱴᱟᱠᱟ᱾ ᱟᱞᱮ ᱡᱚᱜᱚᱱᱱᱟᱛᱷᱯᱩᱨ ᱨᱮᱫᱚ ᱱᱚᱣᱟ ᱯᱩᱨᱤ ᱠᱚ ᱱᱟᱥᱛᱟ ᱠᱚ ᱟᱹᱰᱤ ᱥᱩᱵᱤᱫᱷᱟ ᱵᱷᱟᱹᱭ᱾ ᱢᱤᱫᱴᱟᱝ ᱱᱟᱣᱟ ᱜᱮ ᱠᱷᱩᱞᱟᱹᱣ ᱟᱠᱟᱫᱼᱟᱭ, ᱱᱩᱱᱟᱹᱜ ᱥᱩᱵᱤᱫᱷᱟ ᱮᱢᱟ ᱞᱮᱭᱟ ᱥᱮ, ᱤᱧ ᱫᱚ ᱚᱸᱰᱮ ᱜᱮᱞᱮ ᱡᱚᱢᱟ ᱟᱞᱮ ᱫᱚ ᱡᱟᱹᱥᱛᱤ᱾ ᱟᱵᱚ ᱱᱟᱦᱟᱜ ᱱᱤᱛᱚᱜ ᱫᱚ ᱱᱟᱦᱟᱜ ᱵᱟᱹᱦᱩᱭ ᱥᱮᱴᱮᱨᱮᱱᱟ, ᱟᱨ ᱵᱟᱹᱦᱩᱭ ᱥᱮᱴᱮᱨᱮᱱᱟ ᱟᱨ ᱱᱤᱛᱚᱜ ᱫᱚ ᱱᱟᱦᱟᱜ ᱦᱟᱹᱴᱤᱧ ᱟᱵᱚᱱ ᱠᱟᱱᱟ ᱱᱟᱦᱟᱜ᱾ ᱵᱟᱵᱟ, ᱦᱤᱡᱩᱜ ᱢᱮ᱾ ᱦᱮᱡ ᱩᱛᱟᱹᱨᱚᱜ ᱢᱮ ᱥᱮ ᱵᱟᱝ? ᱵᱟᱵᱟᱣᱟᱜ ᱛᱷᱟᱹᱨᱤ ᱫᱚ ᱚᱠᱟᱭᱮᱱᱟ? ᱦᱚᱯᱚᱱ ᱛᱷᱟᱹᱨᱤ? ᱵᱟᱹᱱᱩᱜᱼᱟ, ᱱᱚᱣᱟ ᱨᱮᱜᱮ ᱡᱚᱢ ᱵᱤᱱ ᱥᱮ ᱟᱹᱵᱤᱱ ᱫᱚ᱾ ᱟᱹᱵᱤᱱ ᱫᱚᱵᱤᱱ ᱡᱚᱢ ᱜᱟᱱᱚᱜ ᱜᱮᱫᱚ, ᱤᱧ ᱛᱮᱫ ᱜᱮᱥᱮ ᱵᱤᱱᱟᱹ ᱨᱮ᱾ ᱚᱱᱟ ᱫᱚ ᱚᱠᱟᱢ ᱦᱟᱛᱟᱣ ᱜᱚᱫ ᱠᱮᱭᱟ? ᱟᱫᱚ ᱚᱠᱟ ᱫᱚ ᱚᱠᱚᱭᱟᱜ? ᱤᱧᱟᱹᱜ ᱮᱢ ᱦᱟᱛᱟᱣ ᱜᱚᱫ ᱠᱮᱫ ᱫᱚ ᱱᱟᱦᱟᱜ, ᱱᱚᱣᱟ ᱫᱚ ᱯᱩᱨᱟᱹ ᱟᱹᱰᱤ ᱦᱟᱜ ᱠᱟᱱᱟ᱾ ᱱᱚᱣᱟ ᱮᱸᱜᱟ ᱦᱟᱜ᱾ ᱛᱟᱞᱟ ᱨᱮᱫᱚ ᱦᱚᱯᱚᱱ᱾ ᱤᱧᱟᱹᱜ ᱫᱚ ᱦᱩᱭ ᱠᱟᱱᱟ᱾ ᱵᱟᱝᱟ, ᱡᱚᱢ ᱢᱮ᱾ ᱱᱚᱣᱟ ᱫᱚ ᱟᱢ ᱵᱟᱵᱟ᱾ ᱱᱤᱛᱚᱜ ᱫᱚᱞᱮ ᱡᱚᱢ ᱵᱟᱲᱟ ᱞᱮᱜᱮ᱾ ᱛᱟᱦᱞᱮ ᱵᱟᱹᱵᱩ ᱛᱟᱹᱠᱤᱱ ᱠᱤᱱ ᱡᱚᱢᱮᱜᱼᱟ, ᱟᱫᱚ ᱦᱟᱱᱛᱮ ᱨᱮ ᱞᱟᱭᱤᱴ ᱢᱮᱱᱟᱜᱼᱟ ᱥᱮ, ᱟᱫᱚ ᱫᱷᱩᱸᱫᱽᱞᱟᱹ ᱜᱮᱠᱤᱱ ᱧᱮᱞᱚᱜ ᱠᱟᱱᱟ᱾ ᱟᱫᱚ ᱛᱟᱵᱚᱱ ᱯᱩᱨᱤ ᱢᱟᱞᱮ ᱡᱚᱢ ᱪᱟᱵᱟ ᱠᱮᱜᱼᱟ ᱟᱨ ᱜᱷᱩᱜᱽᱱᱤ ᱢᱟ ᱱᱟᱦᱟᱜ ᱵᱟᱝ ᱪᱟᱵᱟ ᱞᱮᱱᱟ, ᱦᱮᱸ ᱪᱮ? ᱟᱨ ᱞᱟᱡ ᱦᱚᱸ ᱵᱟᱝ ᱵᱤ ᱞᱮᱱᱟ᱾ ᱟᱫᱚ ᱵᱟᱹᱦᱩᱣᱟᱜ ᱜᱷᱩᱜᱽᱱᱤ ᱦᱚᱸ ᱥᱟᱨᱮᱡ ᱮᱱᱟ, ᱟᱫᱚ ᱤᱧᱟᱹᱜ ᱜᱷᱩᱜᱽᱱᱤ ᱫᱚ ᱱᱟᱦᱟᱜ ᱠᱷᱟᱹᱡᱟᱹᱲᱤ ᱨᱤᱧ ᱮᱢ ᱠᱟᱜᱼᱟ᱾ ᱥᱮᱛᱟᱜ ᱨᱮ ᱟᱯᱱᱟᱨ ᱫᱚ ᱵᱟᱥᱠᱮ ᱫᱟᱠᱟ ᱡᱚᱢ ᱦᱚᱲ ᱫᱚ ᱯᱩᱨᱤ ᱛᱮᱫᱚᱢ ᱵᱤᱜᱼᱟ ᱵᱷᱟᱹᱭ᱾ ᱛᱟᱵᱚᱱ ᱱᱟᱦᱟᱜ ᱱᱤᱛᱚᱜ ᱫᱚ ᱴᱟᱭᱤᱢ ᱛᱟᱵᱚᱱ ᱦᱩᱭᱱᱟ 5ᱴᱟ ᱦᱩᱭᱩᱜ ᱞᱟᱹᱜᱤᱫ ᱱᱟᱦᱟᱜ, 4:45᱾ ᱟᱨ ᱱᱤᱛᱚᱜ ᱫᱚ ᱱᱟᱦᱟᱜ ᱛᱟᱵᱚᱱ ᱦᱮᱞᱢᱮᱴ ᱤᱧ ᱦᱚᱨᱚᱜ ᱠᱟᱜ, ᱢᱟᱱᱮ ᱴᱷᱤᱠᱟᱹᱭᱮᱫᱼᱟ ᱯᱮ ᱱᱟᱦᱟᱜ, ᱯᱨᱳᱜᱨᱟᱢ ᱱᱟᱦᱟᱜ ᱤᱧ ᱩᱰᱩᱠ ᱩᱛᱟᱹᱨᱚᱜ ᱠᱟᱱ ᱛᱟᱵᱚᱣᱟ᱾ ᱟᱨ ᱱᱟᱦᱟᱜ ᱩᱱᱤ ᱯᱮᱲᱟ ᱛᱟᱵᱚᱱᱮ ᱦᱮᱡ ᱟᱠᱟᱱᱟ ᱱᱟᱦᱟᱜ, ᱦᱮᱸ ᱪᱮ? ᱱᱩᱭ ᱛᱟᱨᱟ ᱩᱱᱤ ᱯᱮᱲᱟ ᱛᱟᱵᱚᱱ ᱫᱚ ᱱᱟᱦᱟᱜ, ᱦᱳᱭ᱾ ᱥᱩᱱᱫᱚᱨ ᱵᱮᱴᱟ᱾ ᱟᱨ ᱱᱚᱰᱮ ᱥᱮᱴᱮᱨ ᱠᱟᱛᱮ ᱫᱟᱠᱟ ᱠᱚᱞᱤᱧ ᱡᱚᱢ ᱨᱮᱰᱤ ᱴᱷᱤᱠ ᱮᱱᱟ᱾ ᱤᱪᱟᱹᱜ ᱦᱟᱹᱠᱩ ᱥᱟᱞᱟᱜ᱾ ᱤᱪᱟᱹᱜ ᱦᱟᱹᱠᱩ ᱥᱟᱞᱟᱜ, ᱩᱱᱠᱩ ᱫᱟᱹᱲᱤᱭᱟᱹ ᱵᱟᱞᱟ᱾ ᱟᱨ ᱱᱚᱜᱼᱚᱭ ᱱᱟᱦᱟᱜ ᱞᱤᱧ ᱥᱟᱢᱟᱱ ᱠᱚᱞᱤᱧ ᱨᱮᱰᱤ ᱠᱮᱜᱼᱟ ᱛᱟᱵᱚ᱾ ᱦᱮᱸ᱾ ᱟᱨ ᱱᱤᱛᱚᱜ ᱞᱤᱧ ᱩᱴᱷᱟᱹᱣ ᱩᱛᱟᱹᱨᱚᱜ ᱞᱟᱹᱜᱤᱫ᱾ ᱦᱮᱸ᱾ ᱟᱨ ᱱᱤᱛᱚᱜ ᱫᱚ ᱤᱱᱟᱹᱜ ᱫᱷᱟᱨᱟ ᱜᱤᱧ ᱨᱚᱲᱟ, ᱦᱚᱨᱚ ᱵᱚᱨᱚ ᱧᱚᱜ ᱠᱟᱱᱟ᱾ ᱦᱚᱨᱚ ᱵᱚᱨᱚ ᱢᱟᱱᱮ ᱟᱹᱰᱤ ᱦᱚᱨᱚ ᱵᱚᱨᱚ᱾ ᱡᱟᱹᱯᱩᱫ ᱠᱚ ᱵᱟᱝᱠᱷᱟᱡ ᱟᱨᱦᱚᱸ ᱞᱤᱧ ᱦᱚᱭᱨᱟᱱᱚᱜᱼᱟ᱾ ᱦᱳᱭ᱾ ᱴᱷᱤᱠ ᱜᱮᱭᱟ, ᱛᱟᱵᱚᱱ ᱫᱚ ᱦᱟᱸᱰᱮ ᱵᱚᱱ ᱧᱟᱯᱟᱢᱟ᱾ ᱧᱟᱯᱟᱢᱟ ᱱᱟᱦᱟᱜ ᱵᱚ᱾ ᱦᱟᱸᱰᱮ ᱩᱛᱟᱹᱨ᱾ ᱦᱳᱭ, ᱯᱷᱤᱞᱰ ᱩᱛᱟᱹᱨ᱾ ᱟᱨ ᱛᱟᱵᱚᱱ ᱯᱩᱨᱟᱹ ᱯᱷᱟᱭᱱᱟᱞᱤ ᱱᱤᱛᱚᱜ ᱫᱚ ᱱᱟᱦᱟᱜ ᱞᱤᱧ ᱥᱮᱴᱮᱨ ᱩᱛᱟᱹᱨ ᱠᱟᱱᱟ ᱯᱷᱤᱞᱰ ᱨᱮ᱾ ᱯᱩᱨᱟᱹ ᱯᱷᱤᱞᱰ᱾ ᱱᱚᱛᱮ ᱨᱮ ᱯᱚᱱᱰᱤᱛ ᱵᱟᱹᱵᱩ᱾ ᱟᱹᱞᱤᱧ ᱢᱟ ᱢᱤᱫ ᱞᱟᱡ ᱦᱚᱯᱚᱱ᱾ ᱟᱨ ᱱᱚᱛᱮ ᱨᱮ ᱢᱮᱱᱟᱭᱟ ᱥᱚᱧᱡᱚᱭ ᱵᱟᱹᱵᱩ᱾ ᱥᱚᱧᱡᱚᱭ ᱦᱟᱸᱥᱫᱟ᱾ ᱴᱷᱤᱠ ᱜᱮᱭᱟ᱾ ᱱᱟᱯᱟᱭ ᱜᱮᱛᱚ? ᱦᱮᱸ, ᱱᱟᱯᱟᱭ ᱜᱮ, ᱮᱠᱫᱚᱢ᱾ ᱱᱟᱯᱟᱭ ᱜᱮ ᱵᱚᱞᱮ᱾ ᱟᱨ ᱯᱩᱨᱟᱹ ᱥᱟᱢᱟᱱ ᱠᱚᱫᱚ ᱱᱟᱦᱟᱜ ᱥᱮᱴᱤᱝ ᱨᱮᱰᱤ ᱠᱟᱱᱟ, ᱠᱷᱟᱹᱞᱤ ᱠᱟᱨᱮᱱᱴ ᱠᱚ ᱮᱢ ᱟᱠᱟᱫ ᱨᱮᱜᱮ ᱱᱟᱦᱟᱜ ᱞᱮ ᱮᱢᱟ ᱠᱟᱱᱟ᱾ ᱫᱟᱱ ᱫᱟᱱᱟᱣ ᱠᱟᱛᱮ᱾ 10ᱴᱟ ᱥᱟᱰᱮ ᱩᱛᱟᱹᱨ ᱮᱱᱟ᱾ ᱱᱤᱛᱚᱜ ᱞᱟᱥᱴ ᱯᱨᱳᱜᱨᱟᱢ ᱠᱟᱱᱟ᱾ ᱨᱮᱱᱟᱜ ᱯᱟᱱᱰᱩ ᱥᱟᱨ᱾ ᱪᱮᱞᱮ ᱯᱟᱱᱰᱩ ᱥᱟᱨ, ᱛᱤᱱᱟᱹᱜ ᱥᱟᱺᱜᱤᱧ ᱮᱱᱟ? 10-15 ᱢᱤᱱᱤᱴ᱾ ᱟᱪᱪᱷᱟ᱾ ᱟᱪᱪᱷᱟ᱾ ᱠᱚᱢᱚᱱ ᱰᱟᱭᱞᱚᱜ ᱟᱹᱵᱤᱱᱟᱜ᱾ ᱟᱹᱞᱤᱧᱟᱜ? ᱦᱳᱭ᱾ ᱪᱮᱫ? ᱦᱟᱱᱟ, ᱦᱟᱱᱟ ᱜᱮ᱾ ᱦᱟᱱᱟ ᱜᱮ᱾ क्या फास्ट हिंदी में बोलो ना। ᱤᱧ ᱫᱚ ᱡᱟᱞᱪᱟᱴᱟ ᱵᱤᱫᱷᱟᱹ ᱟᱯᱟᱜ ᱦᱮᱞ ᱫᱚ, ᱚᱱᱟ ᱛᱮᱜᱮ ᱵᱟᱜᱚ ᱜᱮ ᱵᱟᱹᱞᱤᱧ ᱵᱩᱡᱷᱟᱹᱣ᱾ ᱠᱷᱟᱥ ᱚᱱᱟ ᱯᱟᱹᱨᱣᱟᱹ ᱫᱩᱞ ᱥᱤᱱ ᱨᱮ ᱵᱚᱞᱚ᱾ ᱦᱳᱭ, ᱯᱟᱹᱨᱣᱟᱹ ᱫᱩᱞ᱾ ᱛᱮᱦᱮᱧ ᱫᱚ ᱟᱹᱞᱤᱧ ᱜᱮᱞᱤᱧ ᱫᱩᱞᱟ᱾ ᱟᱪᱪᱷᱟ, ᱴᱷᱤᱠ ᱜᱮᱭᱟ᱾ ᱦᱳᱭ, ᱴᱷᱤᱠ ᱜᱮᱭᱟ ᱛᱚᱵᱮ᱾ ᱚᱱᱟ ᱯᱟᱴ ᱠᱚ ᱦᱟᱛᱟᱣ ᱦᱚᱪᱚ ᱜᱮ᱾ ᱟᱪᱪᱷᱟ᱾ ᱛᱮᱦᱮᱧ ᱢᱩᱪᱟᱹᱫ ᱱᱚᱰᱮ ᱜᱮ ᱱᱚᱣᱟ ᱫᱩᱨᱜᱟᱯᱩᱨ ᱵᱟᱨᱰᱤ, ᱵᱮᱝᱜᱚᱞ᱾ ᱟᱪᱪᱷᱟ᱾ ᱚᱸᱰᱮ ᱠᱚ ᱢᱮᱱᱮᱜᱼᱟ, ᱟᱢ ᱜᱮ ᱱᱤᱭᱟᱹ ᱡᱮᱠᱷᱟ ᱨᱳᱞ ᱛᱟᱵᱚ ᱢᱮ᱾ ᱦᱮᱸ, ᱴᱷᱤᱠ ᱜᱮᱭᱟ᱾ ᱚᱱᱟ ᱡᱩᱛᱟᱹ ᱪᱤᱨᱤ ᱛᱟᱦᱮᱸ ᱠᱟᱛᱮ ᱛᱮᱦᱮᱧ ᱯᱟᱱᱛᱮ ᱯᱟᱸᱡᱟᱭᱟ᱾ ᱚᱱᱟ ᱨᱮᱭᱟᱜ ᱯᱟᱨᱟᱜᱚᱛ ᱪᱟᱵᱟᱭ ᱛᱤᱧᱟ᱾ ᱥᱟᱨᱟ ᱠᱤᱪᱷᱩ ᱠᱚᱨᱮ ᱵᱟᱹᱠᱤ ᱛᱟᱦᱮᱸ ᱜᱮ᱾ ᱪᱚᱞᱚ, ᱪᱚᱞᱚ ᱯᱟᱹᱨᱤᱥ ᱵᱟᱹᱵᱩ, ᱤᱧᱟᱹᱜ ᱛᱤᱨᱮ ᱦᱮᱡ ᱠᱟᱛᱮ ᱤᱧ ᱟᱯᱮ ᱡᱩᱛᱟᱹ ᱡᱮᱞ ᱨᱮ ᱥᱮᱞ ᱵᱷᱤᱛᱤᱨ ᱛᱮ ᱤᱫᱤᱧ ᱯᱮ, ᱪᱚᱞᱚ᱾ ᱛᱟᱵᱚ ᱨᱩᱣᱟᱹᱲ ᱠᱟᱱᱟ, ᱟᱫᱚ ᱱᱤᱛᱚᱜ ᱫᱚ ᱪᱟᱵᱟ ᱟᱠᱟᱱᱟ᱾ ᱟᱨ ᱱᱤᱛᱚᱜ ᱵᱟᱹᱵᱩ ᱯᱨᱚᱵᱞᱮᱢ ᱢᱮᱱᱟᱜᱼᱟ, ᱚᱱᱟ ᱠᱷᱟᱹᱛᱤᱨ ᱟᱹᱞᱤᱧ ᱩᱰᱩᱠᱚᱜ ᱞᱟᱹᱜᱤᱫ᱾ ᱟᱨ ᱛᱟᱵᱚᱱ ᱱᱟᱜ ᱱᱤᱛᱚᱜ ᱫᱚ ᱱᱟᱜ ᱫᱮᱠᱷᱟᱣ ᱯᱮ ᱛᱟᱵᱚᱱ ᱞᱟᱹᱜᱤᱫ ᱚᱠᱟ ᱞᱮᱠᱟᱱ ᱡᱟᱭᱜᱟ ᱨᱮ ᱱᱟᱜ ᱞᱮ ᱯᱨᱳᱜᱨᱟᱢ ᱟᱠᱟᱫ᱾ ᱯᱩᱨᱟᱹ ᱱᱚᱣᱟ ᱠᱚᱨᱮ ᱫᱚ ᱯᱩᱨᱟᱹ ᱞᱚᱥᱚᱫ ᱜᱮᱭᱟ, ᱱᱚᱜᱼᱚᱭ ᱧᱮᱞ ᱯᱮ, ᱯᱩᱨᱟᱹ ᱱᱚᱣᱟ ᱠᱚᱨᱮ ᱫᱚ ᱯᱩᱨᱟᱹ ᱞᱚᱥᱚᱫ ᱜᱮᱭᱟ ᱱᱟᱜ᱾ ᱵᱚᱥ ᱠᱚ ᱴᱨᱚᱠ ᱠᱚᱫᱚ ᱱᱟᱜ ᱪᱮᱫ ᱦᱚᱸ ᱵᱟᱝ ᱵᱚᱞᱚ ᱟᱠᱟᱱ ᱛᱟᱞᱮᱭᱟ᱾ ᱱᱚᱰᱮ ᱱᱟᱜ ᱟᱞᱮ ᱱᱟᱜ ᱛᱟᱲᱟᱢ ᱯᱟᱨᱚᱢ ᱵᱟᱠᱷᱨᱟ ᱱᱚᱜᱼᱚ ᱱᱚᱝᱠᱟᱱᱟᱜ ᱢᱟᱫ ᱠᱚ ᱡᱩᱛ ᱟᱠᱟᱫ ᱞᱮᱭᱟ᱾ ᱟᱨ ᱱᱚᱝᱠᱟ ᱛᱮ ᱱᱟᱜ ᱴᱨᱟᱠᱴᱚᱨ ᱛᱮ ᱱᱟᱜ ᱥᱟᱢᱟᱱ ᱠᱚᱫᱚ ᱱᱟᱜ ᱠᱚ ᱟᱹᱜᱩ ᱞᱮᱜᱼᱟ᱾ ᱚᱱᱠᱟ ᱛᱟᱵᱚᱱ ᱯᱩᱨᱟᱹ ᱢᱟᱫ ᱨᱮᱱᱟᱜ ᱯᱷᱚᱞᱚ ᱠᱚ ᱡᱩᱛ ᱠᱟᱜ ᱞᱮᱭᱟ᱾ ᱯᱩᱨᱟᱹ ᱠᱚ ᱞᱮᱸᱡᱮᱫ ᱪᱟᱵᱟ ᱟᱠᱟᱫ ᱵᱚᱱ ᱱᱚᱣᱟ ᱠᱚᱨᱮ᱾ ᱵᱷᱤᱸᱫᱟᱹᱲᱚᱜ ᱦᱚᱸ ᱵᱚᱨᱚ ᱜᱮ ᱵᱩᱡᱷᱟᱹᱜ ᱠᱟᱱᱟ᱾ ᱟᱨ ᱛᱟᱵᱚᱱ ᱱᱟᱦᱟᱜ ᱦᱚᱨᱚᱵᱚᱨᱚ ᱯᱩᱨᱟᱹ ᱱᱚᱝᱠᱟ ᱨᱩᱛᱩᱡ ᱜᱮᱞᱤᱧ ᱦᱮᱡ ᱮᱱᱟ, ᱯᱩᱨᱟᱹ ᱮᱠᱫᱚᱢ ᱜᱩᱯᱛᱚᱢᱩᱱᱤ ᱞᱤᱧ ᱯᱟᱨᱚᱢ ᱟᱠᱟᱫᱼᱟ᱾ ᱟᱨ ᱴᱟᱭᱤᱢ ᱦᱩᱭᱩᱜ ᱠᱟᱱᱟ ᱢᱟᱛᱨᱚ ᱛᱟᱵᱚᱱ 8ᱴᱟ᱾ 8ᱴᱟ ᱜᱮ ᱱᱟᱦᱟᱜ ᱴᱟᱭᱤᱢ ᱦᱩᱭᱩᱜ ᱠᱟᱱᱟ ᱟᱨ ᱜᱩᱯᱛᱚᱢᱩᱱᱤ ᱞᱤᱧ ᱯᱟᱨᱚᱢ ᱟᱠᱟᱫᱼᱟ᱾ ᱪᱮᱫᱟᱜ ᱱᱟᱦᱟᱜ ᱥᱤᱛᱩᱝ ᱦᱚᱸ ᱱᱚᱛᱮ ᱵᱚᱛᱚᱨ ᱵᱩᱡᱷᱟᱹᱜ ᱠᱟᱱᱟ᱾ ᱟᱨ ᱛᱟᱵᱚᱱ ᱢᱮᱱ ᱠᱟᱨᱚᱱ ᱫᱚ ᱦᱩᱭᱩᱜ ᱠᱟᱱᱟ, ᱚᱱᱟ ᱫᱚ ᱱᱟᱦᱟᱜ ᱥᱩᱱᱫᱚᱨ ᱵᱟᱹᱵᱩᱭ ᱞᱟᱹᱭ ᱛᱟᱵᱚᱱᱟ᱾ ᱟᱨ ᱦᱚᱞᱟ ᱢᱟ ᱱᱟᱦᱟᱜ ᱯᱨᱳᱜᱨᱟᱢ ᱞᱤᱧ ᱦᱮᱡ ᱞᱮᱱ ᱜᱮᱭᱟ ᱛᱟᱵᱚ, ᱟᱨ ᱚᱲᱟᱜ ᱨᱮᱱᱟᱜ ᱟᱹᱰᱤ ᱢᱟᱨᱟᱝ ᱮᱴᱠᱮᱴᱚᱬᱮ ᱦᱩᱭ ᱟᱠᱟᱱ ᱦᱤᱥᱟᱹᱵ ᱛᱮ ᱱᱟᱦᱟᱜ ᱦᱚᱨᱚᱵᱚᱨᱚ ᱫᱷᱟᱨᱟ ᱜᱮᱞᱤᱧ ᱪᱟᱞᱟᱜ ᱠᱟᱱᱟ ᱱᱟᱦᱟᱜ᱾ ᱟᱨ ᱵᱟᱭᱤᱠ ᱛᱮᱜᱮ ᱡᱟᱹᱯᱤᱫ ᱦᱚᱸ ᱵᱮᱥ ᱴᱷᱤᱠ ᱵᱟᱹᱞᱤᱧ ᱡᱟᱹᱯᱤᱫ ᱟᱠᱟᱫ, ᱢᱮᱫ ᱠᱚ ᱛᱟᱹᱞᱤᱧ ᱚᱠᱟ ᱞᱮᱠᱟ ᱪᱚᱝ ᱧᱮᱞᱚᱜ ᱠᱟᱱᱟ᱾ ᱟᱪᱪᱷᱟ, ᱚᱲᱟᱜ ᱨᱮᱭᱟᱜ ᱫᱚ ᱱᱟᱦᱟᱜ ᱚᱱᱟ ᱫᱚ ᱯᱟᱨᱥᱚᱱᱟᱞ ᱢᱮᱴᱟᱨ ᱠᱟᱱᱟ, ᱚᱱᱟ ᱫᱚ ᱩᱱᱟᱹᱜ ᱵᱟᱹᱞᱤᱧ ᱞᱟᱹᱭᱟ᱾ ᱛᱚ ᱱᱚᱣᱟ ᱵᱞᱚᱜ ᱵᱷᱤᱰᱤᱭᱳ ᱨᱮᱜᱮ ᱱᱟᱦᱟᱜ ᱛᱟᱵᱚᱱ ᱞᱤᱧ ᱱᱮᱣᱛᱟᱭᱮᱫ ᱯᱮᱭᱟ, ᱵᱟᱪᱮ? ᱦᱳᱭ, ᱦᱳᱭ᱾ ᱱᱤᱭᱟᱹ ᱜᱟᱯᱟ ᱢᱮᱭᱟᱝᱟᱜ 4 ᱟᱨ 5 ᱛᱟᱹᱨᱤᱠᱷ ᱱᱟᱦᱟᱜ ᱵᱷᱟᱹᱞᱤᱭᱟᱹ ᱯᱟᱛᱟ ᱱᱟᱦᱟᱜ ᱛᱟᱵᱚ ᱟᱵᱚ ᱡᱟᱨᱯᱟ ᱠᱮᱢᱯ ᱥᱩᱨ ᱨᱮ ᱡᱟᱦᱟᱸ ᱵᱷᱟᱹᱞᱤᱭᱟᱹ ᱵᱟᱵᱟ ᱢᱚᱱᱫᱤᱨ ᱱᱟᱦᱟᱜ ᱢᱮᱱᱟᱜᱼᱟ, ᱚᱸᱰᱮ ᱱᱟᱦᱟᱜ ᱯᱟᱛᱟ ᱦᱩᱭᱩᱜᱼᱟ ᱛᱟᱵᱚ᱾ ᱟᱨ ᱚᱱᱟ ᱥᱟᱶᱛᱮ ᱵᱟᱨ ᱧᱤᱫᱟᱹ ᱟᱵᱚ ᱟᱹᱫᱤᱢ ᱦᱚᱲ ᱡᱟᱨᱯᱟ ᱚᱯᱮᱨᱟ ᱱᱟᱦᱟᱜ ᱩᱫᱩᱜ ᱥᱚᱫᱚᱨᱟ᱾ ᱟᱨ ᱯᱩᱭᱞᱩ ᱧᱤᱫᱟᱹ ᱱᱟᱦᱟᱜ ᱦᱩᱭᱩᱜ ᱠᱟᱱᱟ ᱛᱟᱵᱚ 4 ᱛᱟᱹᱨᱤᱠᱷ ᱦᱤᱞᱳᱜ ᱫᱚ, ᱦᱚᱨ ᱫᱚ ᱪᱟᱸᱜᱟᱭᱮᱱᱟ ᱫᱚᱵᱟᱹᱴᱤ ᱨᱮ, ᱵᱮᱲᱟᱭ ᱦᱟᱹᱥᱩᱨ ᱨᱮᱱᱟᱜ ᱛᱟᱲᱟᱢ ᱰᱟᱦᱟᱨ ᱨᱮ ᱫᱚᱥᱚᱨᱚᱛᱷ ᱥᱟᱨ ᱛᱤᱠᱤᱱᱟᱜ ᱵᱷᱩᱭ ᱱᱟᱦᱟᱜ ᱛᱟᱵᱚ᱾ ᱟᱨ ᱫᱚᱥᱟᱨ ᱱᱟᱭᱤᱴ ᱫᱚ ᱱᱟᱦᱟᱜ ᱛᱟᱵᱚ ᱢᱮᱱᱟᱜᱼᱟ ᱟᱵᱚ ᱠᱟᱥᱨᱟᱭ ᱥᱚᱨᱮᱱ ᱜᱚᱢᱠᱮ ᱛᱤᱠᱤᱱᱟᱜ ᱮᱲᱮ ᱮᱲᱮ ᱜᱤᱧ ᱵᱩᱡᱷᱟᱹᱣ ᱯᱮᱲᱟ ᱫᱟᱫᱟ ᱟᱢᱟᱜ ᱥᱤᱵᱤᱞ ᱨᱚᱲ ᱞᱟᱸᱫᱟ, ᱚᱱᱟ ᱵᱳᱭ ᱱᱟᱦᱟᱜ ᱢᱮᱱᱟᱜᱼᱟ᱾ ᱟᱨ ᱟᱹᱰᱤ ᱥᱚᱨᱴᱠᱟᱴ ᱫᱷᱟᱨᱟ ᱛᱮ ᱱᱟᱦᱟᱜ ᱤᱧ ᱱᱮᱣᱛᱟᱭᱮᱫ ᱯᱮᱭᱟ ᱛᱟᱵᱚ᱾ ᱟᱨ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫᱼᱟ, ᱟᱨ ᱱᱤᱦᱟᱹᱛᱤ ᱧᱮᱧᱮᱞ ᱯᱮ ᱦᱤᱡᱩᱜᱼᱟ ᱱᱟᱦᱟᱜ ᱛᱟᱵᱚ᱾ ᱟᱨ ᱚᱱᱟ ᱫᱚ ᱱᱟᱦᱟᱜ ᱟᱞᱮ ᱡᱟᱨᱯᱟ ᱢᱩᱪᱟᱹᱫ ᱯᱨᱳᱜᱨᱟᱢ ᱠᱟᱱᱟ᱾ ᱟᱨ ᱤᱱᱟᱹ ᱦᱤᱞᱳᱜ ᱱᱟᱦᱟᱜ ᱱᱩᱠᱤᱱ ᱨᱚᱵᱤᱫᱟ ᱛᱟᱹᱠᱤᱱ ᱦᱚᱸ ᱥᱮᱴᱮᱨ ᱠᱤᱱ ᱛᱟᱦᱮᱱ ᱠᱟᱱᱟ᱾ ᱟᱨ ᱤᱧ ᱫᱚ ᱛᱮᱦᱮᱧ ᱫᱚ ᱱᱟᱦᱟᱜ ᱠᱚᱢ ᱫᱷᱟᱨᱟ ᱜᱤᱧ ᱨᱚᱲᱮᱫᱼᱟ ᱛᱟᱵᱚ᱾ ᱟᱹᱞᱤᱧ ᱫᱚ ᱱᱟᱦᱟᱜ ᱱᱚᱰᱮ ᱠᱷᱚᱱᱟᱜ ᱞᱤᱧ ᱩᱰᱩᱠ ᱩᱛᱟᱹᱨᱚᱜᱼᱟ ᱱᱤᱛᱚᱜ ᱫᱚ᱾ ᱛᱟᱨᱯᱚᱨᱮ ᱵᱟᱫ ᱵᱟᱹᱠᱤ ᱠᱟᱛᱷᱟ ᱫᱚ ᱱᱟᱦᱟᱜ ᱤᱧ ᱞᱟᱹᱭ ᱟᱯᱮ ᱛᱟᱵᱚᱱᱟ, ᱤᱧ ᱫᱚ ᱱᱟᱦᱟᱜ ᱢᱤᱱᱟᱹᱧ ᱜᱮᱭᱟ ᱱᱟᱦᱟᱜ, ᱦᱮᱸ ᱪᱮ? ᱟᱨ ᱛᱟᱵᱚᱱ ᱱᱤᱛᱚᱜ ᱫᱚ ᱯᱩᱨᱟᱹ ᱯᱷᱟᱭᱱᱟᱞᱤ ᱚᱲᱟᱜ ᱞᱤᱧ ᱥᱮᱴᱮᱨ ᱩᱛᱟᱹᱨ ᱟᱠᱟᱱᱟ᱾ ᱟᱨ ᱱᱚᱝᱠᱟ ᱛᱟᱵᱚᱱ ᱱᱟᱦᱟᱜ ᱛᱤᱞᱠᱟᱹ ᱵᱟᱵᱟ ᱚᱯᱮᱨᱟ ᱨᱮᱱᱟᱜ ᱞᱟᱥᱴ ᱯᱨᱳᱜᱨᱟᱢ ᱱᱟᱦᱟᱜ ᱡᱚᱢᱠᱟᱣ ᱛᱟᱦᱮᱸ ᱠᱟᱱᱟ᱾ ᱟᱨ ᱛᱟᱵᱚᱱ ᱱᱟᱦᱟᱜ ᱚᱲᱟᱜ ᱨᱮ ᱠᱷᱟᱹᱞᱤ ᱢᱤᱫ ᱰᱚᱸᱰᱮᱠ ᱠᱷᱟᱹᱞᱤ ᱵᱟᱹᱦᱩ ᱟᱨ ᱵᱮᱴᱟ ᱥᱟᱞᱟᱜ ᱧᱮᱯᱮᱞ ᱵᱟᱲᱟ ᱠᱟᱛᱮ ᱱᱟᱦᱟᱜ ᱟᱨ ᱱᱤᱛᱚᱜ ᱛᱟᱵᱚᱱ ᱫᱚ ᱱᱟᱦᱟᱜ ᱤᱧ ᱩᱰᱩᱠ ᱩᱛᱟᱹᱨ ᱟᱠᱟᱱᱟ᱾ ᱟᱨ ᱱᱤᱛᱚᱜ ᱛᱟᱵᱚᱱ ᱱᱟᱦᱟᱜ ᱯᱩᱱ ᱪᱟᱠᱟ ᱨᱮ ᱢᱤᱱᱟᱹᱧᱟ, ᱦᱮᱸ ᱪᱮ᱾ ᱟᱨ ᱱᱤᱛᱚᱜ ᱫᱚ ᱱᱟᱦᱟᱜ ᱞᱮ ᱪᱟᱞᱟᱜ ᱠᱟᱱᱟ ᱱᱟᱦᱟᱜ ᱠᱮᱢᱯ, ᱟᱞᱮ ᱛᱤᱞᱠᱟᱹ ᱵᱟᱵᱟ ᱚᱯᱮᱨᱟ ᱦᱟᱸᱜ ᱠᱮᱢᱯ ᱢᱮᱱᱟᱜᱼᱟ ᱱᱟᱦᱟᱜ, ᱡᱟᱦᱟᱸ ᱜᱳᱵᱤᱱᱫᱚᱯᱩᱨ, ᱚᱸᱰᱮ ᱱᱟᱦᱟᱜ ᱞᱮ ᱪᱟᱞᱟᱜ ᱠᱟᱱᱟ ᱱᱟᱦᱟᱜ, ᱠᱚᱨᱠᱚᱪᱤᱭᱟᱹ ᱜᱳᱵᱤᱱᱫᱚᱯᱩᱨ, ᱚᱸᱰᱮ ᱱᱟᱦᱟᱜ ᱞᱮ ᱪᱟᱞᱟᱜ ᱠᱟᱱᱟ᱾ ᱟᱨ ᱛᱮᱦᱮᱧ ᱫᱚ ᱱᱟᱦᱟᱜ ᱛᱟᱵᱚᱱ ᱡᱟᱦᱟᱱᱟᱜ ᱥᱤᱡᱤᱱ ᱯᱩᱨᱟᱹᱣᱱᱟ ᱥᱮ, ᱚᱱᱟ ᱠᱷᱟᱹᱛᱤᱨ ᱱᱟᱦᱟᱜ ᱢᱤᱫᱴᱟᱝ ᱯᱟᱨᱴᱤ ᱱᱟᱦᱟᱜ ᱟᱵᱚ ᱥᱟᱨ ᱱᱟᱦᱟᱜ ᱮ ᱫᱚᱦᱚ ᱟᱠᱟᱫ ᱛᱟᱵᱚᱱᱟ, ᱚᱱᱟ ᱯᱟᱨᱴᱤ ᱨᱮᱜᱮ ᱱᱟᱦᱟᱜ ᱵᱚᱱ ᱮᱴᱮᱱ ᱞᱟᱹᱜᱤᱫ᱾ ᱢᱩᱪᱟᱹᱫ ᱱᱟᱦᱟᱜ ᱤᱧ ᱞᱟᱹᱭ ᱟᱯᱮ ᱠᱟᱱ ᱛᱟᱵᱚᱱᱟ ᱱᱮᱥ ᱫᱚ ᱛᱤᱞᱠᱟᱹ ᱵᱟᱵᱟ ᱚᱯᱮᱨᱟ ᱱᱟᱦᱟᱜ ᱛᱤᱱᱟᱹᱜ ᱯᱨᱳᱜᱨᱟᱢ ᱠᱮᱜᱼᱟ᱾ ᱛᱚ ᱤᱧ ᱱᱟᱦᱟᱜ ᱤᱧ ᱯᱨᱳᱜᱨᱟᱢ ᱟᱠᱟᱫ ᱛᱟᱵᱚᱱᱟ, ᱤᱧ ᱢᱟ ᱛᱤᱞᱠᱟᱹ ᱵᱟᱵᱟ ᱚᱯᱮᱨᱟ ᱢᱟ ᱱᱟᱦᱟᱜ, ᱤᱧ ᱢᱟ ᱱᱟᱦᱟᱜ ᱛᱟᱵᱚᱱ ᱛᱤᱞᱠᱟᱹ ᱵᱟᱵᱟ ᱚᱯᱮᱨᱟ ᱨᱮ ᱢᱟ ᱱᱟᱦᱟᱜ ᱛᱟᱭᱚᱢ ᱛᱤᱧ ᱪᱟᱞᱟᱣ ᱟᱠᱟᱱ ᱛᱟᱵᱚᱱᱟ᱾ ᱢᱚᱴᱟᱢᱩᱴᱤ ᱯᱚᱱᱭᱟ ᱯᱨᱳᱜᱨᱟᱢ ᱯᱚᱨᱮᱧ ᱪᱟᱞᱟᱣ ᱟᱠᱟᱱᱟ, ᱯᱚᱱᱭᱟ ᱯᱨᱳᱜᱨᱟᱢ ᱯᱚᱨᱮᱧ ᱪᱟᱞᱟᱣ ᱟᱠᱟᱱᱟ᱾ ᱟᱨ ᱴᱳᱴᱟᱞ ᱱᱟᱦᱟᱜ ᱤᱧᱤᱧ ᱯᱨᱳᱜᱨᱟᱢ ᱟᱠᱟᱫᱼᱟ 116ᱴᱤ, ᱢᱟᱱᱮ 116ᱴᱤ᱾ ᱟᱨ ᱯᱮᱭᱟ ᱫᱚ ᱱᱟᱦᱟᱜ ᱤᱧ ᱛᱟᱦᱮᱱ ᱛᱩᱞᱩᱡ ᱱᱟᱦᱟᱜ ᱠᱮᱱᱥᱮᱞ ᱟᱠᱟᱱᱟ, ᱚᱱᱟ ᱢᱟᱲᱟᱝ ᱨᱮ ᱟᱨᱦᱚᱸ ᱠᱮᱱᱥᱮᱞ ᱟᱠᱟᱱ ᱜᱮᱭᱟ᱾ ᱛᱚ ᱤᱧ ᱱᱟᱦᱟᱜ ᱴᱳᱴᱟᱞ ᱯᱨᱳᱜᱨᱟᱢ ᱤᱧ ᱮᱵᱥᱮᱱᱴ ᱟᱠᱟᱫᱼᱟ, ᱢᱟᱲᱟᱝ ᱛᱮ ᱢᱟ ᱱᱟᱦᱟᱜ ᱯᱚᱱᱭᱟ, ᱛᱟᱨᱯᱚᱨᱮ ᱛᱟᱭᱚᱢ ᱛᱮ ᱥᱟᱛᱴᱤ᱾ ᱚᱱᱠᱟᱛᱮ ᱱᱟᱦᱟᱜ ᱴᱳᱴᱟᱞ ᱯᱨᱳᱜᱨᱟᱢ ᱤᱧ ᱮᱵᱥᱮᱱᱴ ᱟᱠᱟᱫ ᱛᱟᱵᱚᱣᱟ 11ᱴᱤ, ᱛᱟᱦᱞᱮ ᱱᱟᱦᱟᱜ ᱟᱨ ᱤᱧ ᱯᱨᱳᱜᱨᱟᱢ ᱟᱠᱟᱫᱼᱟ 116ᱴᱤ, ᱚᱱᱠᱟᱛᱮ ᱱᱟᱦᱟᱜ ᱦᱩᱭᱩᱜ ᱠᱟᱱᱟ 127ᱴᱤ᱾ ᱴᱳᱴᱟᱞ ᱱᱟᱦᱟᱜ ᱯᱨᱳᱜᱨᱟᱢ ᱱᱟᱦᱟᱜ ᱤᱧᱟᱹᱜ ᱦᱤᱥᱟᱹᱵ ᱛᱮ ᱱᱟᱦᱟᱜ 127ᱴᱤ ᱱᱟᱦᱟᱜ ᱯᱨᱳᱜᱨᱟᱢ ᱦᱩᱭ ᱟᱠᱟᱱᱟ᱾ ᱟᱨ ᱠᱮᱱᱥᱮᱞᱟᱜ ᱢᱮᱥᱟ ᱛᱮᱠᱷᱟᱱ ᱫᱚ ᱱᱟᱦᱟᱜ 130ᱴᱤ᱾ ᱟᱨ ᱚᱱᱟ ᱢᱟᱲᱟᱝ ᱛᱮ ᱛᱤᱱᱟᱹᱜ ᱱᱟᱦᱟᱜ ᱠᱮᱱᱥᱮᱞ ᱟᱠᱟᱱᱟ ᱱᱟᱦᱟᱜ, ᱚᱱᱟ ᱢᱟ ᱱᱟᱦᱟᱜ ᱵᱟᱹᱧ ᱵᱟᱲᱟᱭ ᱛᱟᱵᱚᱣᱟ᱾ ᱛᱚ ᱤᱧ ᱱᱟᱦᱟᱜ ᱡᱟᱦᱟᱸ ᱛᱤᱱᱟᱹᱜ ᱤᱧ ᱵᱟᱲᱟᱭ ᱟᱠᱟᱫᱼᱟ ᱡᱮ 130ᱴᱤ ᱵᱷᱤᱛᱤᱨ ᱨᱮ ᱱᱟᱦᱟᱜ 127ᱴᱤ ᱱᱟᱦᱟᱜ ᱞᱮ ᱯᱨᱳᱜᱨᱟᱢ ᱠᱮᱜᱼᱟ, 127, 127᱾ ᱛᱚ ᱱᱚᱜᱼᱚ ᱱᱚᱝᱠᱟ ᱛᱟᱦᱮᱱ ᱠᱟᱱᱟ ᱛᱮᱦᱮᱧᱟᱜ ᱵᱷᱤᱰᱤᱭᱳ ᱛᱟᱵᱚᱱ ᱫᱚ᱾ ᱛᱚ ᱱᱚᱣᱟ ᱵᱷᱤᱰᱤᱭᱳ ᱛᱟᱵᱚᱱ ᱱᱟᱦᱟᱜ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾